ᱦᱮᱸ, ᱟᱭᱳ ᱜᱚᱱᱚᱝ ᱫᱚ ᱯᱟᱸᱡᱟ ᱟᱹᱜᱩ ᱠᱤᱫᱤᱧᱟ ᱵᱚᱞᱮ, ᱥᱮ ᱟᱵᱮᱱ ᱥᱚᱸᱜᱮ ᱦᱮᱡ ᱮᱱᱟ? ᱟᱫᱚ ᱛᱟᱞᱟ ᱫᱤᱭᱮ ᱟᱹᱜᱩ ᱟᱠᱟᱫ ᱱᱤᱭᱟᱹ ᱦᱚᱞᱚᱝ ᱫᱚ ᱦᱟᱝ ᱜᱚ? ᱱᱩᱠᱩ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱟᱛᱳ ᱜᱟᱛᱮ ᱠᱚ, ᱟᱞᱮ ᱫᱚ ᱟᱞᱮ ᱚᱲᱟᱜ ᱨᱮ ᱦᱮᱡ ᱠᱟᱱᱟ ᱯᱮᱲᱟ ᱵᱟᱲᱟ ᱫᱤᱱ ᱡᱚᱠᱷᱟᱡ ᱨᱮ᱾ ᱟᱫᱚ ᱟᱞᱮ ᱚᱲᱟᱜ ᱨᱮᱜᱮ ᱢᱮᱱᱟᱜ ᱞᱮᱭᱟ ᱟᱨ ᱵᱟᱞᱮ ᱨᱩᱣᱟᱹᱲ ᱠᱟᱱᱟ᱾ ᱟᱨ ᱵᱟᱹᱵᱩ ᱟᱡ ᱯᱟᱯᱟ ᱫᱚᱭ ᱨᱩᱣᱟᱹᱲ ᱮᱱᱟ ᱰᱤᱭᱩᱴᱤ, ᱱᱚᱸᱰᱮ ᱠᱷᱚᱡ ᱜᱮ ᱪᱟᱞᱟᱣ ᱮᱱᱟ᱾ ᱟᱨ ᱟᱞᱮ ᱫᱚ ᱱᱚᱸᱰᱮ ᱜᱮ ᱵᱟᱹᱜᱤ ᱦᱚᱴᱚᱣᱟᱜ ᱞᱮᱭᱟ, ᱟᱞᱮ ᱚᱲᱟᱜ ᱨᱮᱜᱮ᱾ ᱦᱟᱸᱰᱮ ᱜᱚᱰᱟ ᱨᱮᱞᱮ ᱛᱟᱦᱮᱱ ᱠᱟᱱᱟ, ᱚᱸᱰᱮ ᱦᱚᱸ ᱟᱞᱮ ᱢᱚᱛᱚ ᱜᱮᱛᱚ᱾ ᱱᱩᱭ ᱟᱡ ᱫᱤᱫᱤ ᱦᱚᱸ ᱚᱲᱟᱜ ᱮ ᱪᱟᱞᱟᱣ ᱠᱟᱱᱟ, ᱚᱲᱟᱜ ᱨᱮᱦᱚᱸ ᱟᱭᱢᱟ ᱰᱷᱮᱨ ᱠᱟᱹᱢᱤ ᱦᱮᱱᱟᱜᱼᱟ ᱦᱟᱸᱰᱮ ᱡᱟᱶᱟᱭ ᱚᱲᱟᱜ ᱨᱮᱦᱚᱸ᱾ ᱟᱫᱚ ᱚᱸᱰᱮ ᱦᱤᱡᱩᱜ ᱵᱟᱠᱚ ᱚᱯᱥᱚᱨᱚᱜ ᱠᱟᱱᱛᱮ ᱟᱞᱮ ᱢᱚᱛᱚ, ᱚᱸᱰᱮ ᱦᱚᱸ ᱵᱤᱴᱤ ᱦᱚᱸ ᱛᱷᱚᱲᱟ ᱚᱥᱩᱠ ᱧᱚᱜ ᱜᱮ ᱛᱟᱦᱮᱸ ᱠᱟᱱᱟ, ᱚᱱᱟᱛᱮ ᱱᱚᱸᱰᱮ ᱜᱮ ᱢᱮᱱᱟᱜ ᱞᱮᱭᱟ, ᱵᱟᱞᱮ ᱪᱟᱞᱟᱣ ᱠᱟᱱᱟ ᱜᱟᱛᱮ ᱠᱚ᱾ ᱟᱫᱚ ᱟᱞᱮ ᱟᱹᱛᱩ ᱥᱮᱫ ᱞᱮᱠᱟ ᱛᱮᱜᱮ ᱢᱮᱱᱟᱜ ᱞᱮᱭᱟ᱾ ᱟᱨ ᱱᱚᱛᱮ ᱫᱚ ᱟᱯᱞᱳᱰ ᱨᱮᱭᱟᱜ ᱦᱚᱸ ᱛᱷᱚᱲᱟ ᱫᱤᱠᱠᱟᱛ ᱧᱚᱜ ᱜᱮᱭᱟ ᱜᱟᱛᱮ ᱠᱚ, ᱚᱱᱟᱛᱮ ᱛᱷᱚᱲᱟ ᱞᱮᱴ ᱞᱮᱴ ᱛᱮ ᱡᱟᱦᱟᱱᱟᱜ ᱜᱮ ᱟᱯᱞᱳᱰ ᱦᱩᱭᱩᱜ ᱠᱟᱱᱟ᱾ ᱟᱨ ᱱᱮᱴᱣᱟᱨᱠ ᱦᱚᱸ ᱵᱟᱭ ᱥᱟᱵ ᱮᱫᱟ᱾ ᱟᱨ ᱛᱮᱦᱮᱧ ᱫᱚ ᱟᱞᱮ ᱥᱮᱫ ᱫᱚ ᱱᱚᱛᱮ ᱫᱚ ᱫᱟᱜ ᱠᱮᱫᱟ ᱜᱟᱛᱮ ᱠᱚ᱾ ᱚᱠᱟ ᱚᱠᱟ ᱠᱚ ᱥᱮᱫ ᱫᱟᱜ ᱠᱮᱫᱟ, ᱠᱚᱢᱮᱱᱴ ᱠᱟᱛᱮ ᱞᱟᱹᱭ ᱯᱮ᱾ ᱟᱨ ᱱᱚᱛᱮ ᱫᱚ ᱯᱩᱨᱟᱹ ᱛᱷᱚᱲᱟ ᱛᱷᱚᱲᱟᱭ ᱫᱟᱜ ᱠᱮᱫᱟ, ᱛᱷᱚᱲᱟ ᱛᱷᱚᱲᱟᱭ ᱫᱟᱜ ᱠᱮᱫᱟ, ᱥᱟᱦᱟᱱ ᱠᱚ ᱞᱚᱦᱚᱫᱚᱜ ᱞᱮᱠᱟ᱾ ᱟᱨ ᱟᱹᱞᱤᱧ ᱫᱚ ᱱᱚᱣᱟ ᱫᱚ ᱠᱩᱞᱦᱤ ᱢᱩᱪᱟᱹᱫ ᱥᱮᱫ ᱞᱤᱧ ᱦᱤᱡᱩᱜ ᱠᱟᱱᱟ᱾ ᱵᱤᱴᱤ ᱱᱚᱛᱮ ᱟᱹᱭᱩᱨ ᱴᱟᱱᱟᱜ ᱠᱟᱱᱟᱭ, ᱟᱹᱭᱩᱨ ᱦᱚᱪᱚᱜ ᱠᱟᱱᱟᱭ᱾ ᱛᱚ ᱜᱟᱛᱮ ᱠᱚ ᱱᱚᱛᱮ ᱦᱤᱡᱩᱜ ᱠᱟᱱᱟ᱾ ᱟᱫᱚ ᱡᱟᱦᱟᱱᱟᱜ ᱜᱮ ᱚᱱᱟ ᱟᱞᱮ ᱞᱮ ᱪᱤᱠᱟᱹᱭᱟ, ᱚᱱᱟᱜᱮ ᱟᱯᱮ ᱴᱷᱮᱱ ᱤᱧ ᱥᱮᱭᱟᱨᱟ᱾ ᱛᱚ ᱤᱧ ᱟᱥᱟ ᱫᱚᱦᱚᱭᱟ ᱠᱩᱥᱤᱭᱟᱜᱼᱟ ᱯᱮ᱾ ᱟᱨ ᱩᱱᱤ ᱱᱟᱣᱟ ᱜᱮᱭ ᱦᱚᱯᱚᱱ ᱠᱟᱱᱟ ᱜᱟᱛᱮ, ᱧᱮᱞᱮ ᱯᱮ ᱢᱤᱦᱩ ᱩᱱᱤ ᱚᱸᱰᱮ᱾ ᱩᱱᱤ ᱫᱚᱱ ᱵᱟᱲᱟᱭᱮᱫᱟᱭ᱾ ᱩᱠᱩᱨᱤᱡ ᱵᱟᱭ ᱧᱮᱞ ᱧᱟᱢᱚᱜ ᱠᱟᱱᱟ? ᱦᱳᱭ, ᱦᱳᱭ, ᱦᱳᱭ᱾ ᱩᱱᱤ ᱫᱚ ᱦᱚᱯᱚᱱ ᱠᱟᱱᱟ ᱱᱟᱣᱟ ᱜᱮ᱾ ᱮ ᱢᱤᱦᱩ, ᱫᱮᱠᱷᱚ ᱱᱩ, ᱢᱤᱦᱩ ᱠᱟᱱᱟᱭ ᱱᱩ᱾ ᱵᱤᱴᱤ ᱫᱚᱭ ᱧᱮᱞᱮ ᱠᱟᱱᱟ ᱠᱟᱹᱴ ᱛᱮ᱾ ᱱᱟᱣᱟ ᱜᱮ ᱦᱚᱯᱚᱱ ᱠᱟᱱᱟᱭ, ᱟᱹᱰᱤ ᱪᱮᱨᱦᱟ ᱨᱚᱝ, ᱟᱹᱰᱤ ᱢᱚᱡᱽ ᱮ ᱧᱮᱞᱚᱜ ᱠᱟᱱᱟ ᱟᱨ ᱟᱹᱰᱤ ᱛᱟᱜᱽᱲᱟ ᱛᱮ ᱟᱹᱰᱤ ᱢᱚᱡᱽ᱾ ᱪᱟᱹᱨᱫᱩ ᱢᱤᱦᱩ᱾ ᱟᱹᱰᱤ ᱢᱚᱡᱽ ᱮ ᱧᱮᱞᱚᱜ ᱠᱟᱱᱟ᱾ ᱜᱟᱛᱮ ᱠᱚ ᱧᱮᱞᱮ ᱯᱮᱥᱮ ᱛᱤᱱᱟᱹᱜ ᱪᱮᱨᱦᱟ ᱧᱮᱞᱚᱜ ᱠᱟᱱᱟ᱾ ᱟᱹᱰᱤ ᱵᱟᱠᱚ ᱢᱮᱱᱟ, ᱟᱹᱰᱤ ᱢᱚᱡᱽ, ᱟᱹᱰᱤ ᱛᱮᱫ ᱪᱮᱨᱦᱟ ᱮᱱᱛᱮ ᱧᱮᱞᱚᱜ ᱠᱟᱱᱟ᱾ ᱟᱹᱰᱤ ᱢᱚᱡᱽ ᱮ ᱧᱮᱞᱚᱜ ᱠᱟᱱᱟ, ᱨᱚᱝ ᱟᱹᱰᱤ ᱢᱚᱡᱽ ᱛᱟᱭ, ᱢᱚᱴᱟ ᱛᱟᱜᱽᱲᱟ ᱟᱹᱰᱤ ᱢᱚᱡᱽ᱾ ᱧᱮᱞᱮ ᱯᱮ, ᱟᱨ ᱱᱚᱣᱟ ᱫᱚ ᱠᱩᱞᱦᱤ ᱢᱩᱪᱟᱹᱫ ᱠᱟᱱᱟ, ᱟᱞᱮ ᱠᱩᱞᱦᱤ ᱢᱩᱪᱟᱹᱫ ᱠᱟᱱᱟ ᱜᱟᱛᱮ ᱠᱚ᱾ ᱱᱤᱭᱟᱹ ᱜᱟᱵᱞᱟ ᱫᱟᱨᱮ ᱠᱟᱹᱴᱤᱡ ᱠᱟᱹᱴᱤᱡ ᱛᱟᱦᱮᱸ ᱠᱟᱱᱟ, ᱞᱟᱹᱴᱩ ᱪᱟᱵᱟᱭᱮᱱᱟ᱾ ᱦᱟᱱᱮ ᱦᱟᱸᱰᱮ ᱡᱷᱤᱸᱜᱟᱹ ᱰᱚᱰᱚ ᱜᱟᱥᱟᱜ ᱦᱩᱭᱩᱜᱼᱟ᱾ ᱦᱮᱸ, ᱠᱩᱞᱦᱤ ᱢᱩᱪᱟᱹᱫ ᱥᱮᱫ ᱞᱤᱧ ᱫᱟᱬᱟ ᱵᱟᱲᱟᱭ ᱠᱟᱱᱟ᱾ ᱚᱱᱠᱟ ᱦᱮᱱᱟᱜ, ᱰᱟᱝᱨᱟ ᱠᱚ ᱛᱚᱞ ᱵᱟᱲᱟ ᱟᱠᱟᱫ ᱠᱚᱣᱟ᱾ ᱟᱨ ᱦᱟᱱᱮ ᱦᱟᱱᱛᱮ ᱫᱚ ᱥᱤᱢᱟᱹᱞᱰᱤᱦᱤ, ᱦᱟᱱᱮ ᱦᱟᱱᱛᱮ ᱫᱚ ᱥᱚᱰᱚᱜ ᱠᱚ ᱜᱟᱰᱟ ᱠᱚ ᱢᱮᱱᱟᱜᱼᱟ ᱜᱟᱛᱮ ᱠᱚ᱾ ᱚᱱᱠᱟ ᱟᱹᱰᱤ ᱢᱚᱡᱽ ᱧᱮᱞᱚᱜ ᱠᱟᱱᱟ ᱱᱚᱜᱼᱚᱭ᱾ ᱟᱹᱰᱤ ᱢᱚᱡᱽ ᱧᱮᱞᱚᱜ ᱠᱟᱱᱟ᱾ ᱱᱚᱣᱟ ᱰᱩᱸᱵᱩᱜ ᱦᱚᱸ ᱡᱟᱹᱱᱤᱡ ᱦᱩᱭᱱᱟ ᱜᱚ᱾ ᱦᱩᱭᱱᱟ, ᱢᱟ ᱦᱟᱱᱮ ᱡᱚᱢ ᱢᱮ, ᱞᱚᱞᱚ ᱞᱚᱞᱚ ᱥᱤᱵᱤᱞᱟ᱾ ᱯᱷᱮᱰ ᱠᱟᱜ ᱟᱢ, ᱦᱟᱝ? ᱯᱷᱮᱰ᱾ ᱦᱩᱭᱱᱟ, ᱮᱱᱟᱱ ᱠᱷᱚᱡ ᱦᱮᱰᱮᱡᱚᱜ ᱠᱟᱱ ᱛᱟᱦᱮᱸᱫ᱾ ᱫᱟᱜ ᱦᱚᱸ ᱞᱚᱞᱚᱭᱮᱱᱟ᱾ ᱟᱹᱰᱤ ᱢᱚᱡᱽ ᱟᱹᱭᱠᱟᱹᱜ ᱠᱟᱱᱟ ᱫᱷᱟᱹᱱᱤᱭᱟᱹ᱾ ᱟᱹᱰᱤ ᱫᱷᱟᱹᱱᱤᱭᱟᱹ ᱪᱮᱫ ᱤᱧ ᱠᱮᱫᱟ ᱟᱵᱚᱣᱟᱜ ᱫᱟᱜ ᱠᱚ᱾ ᱡᱷᱟᱞ ᱵᱚᱲᱟ, ᱯᱟᱠᱚᱲᱤ᱾ ᱢᱤᱫᱴᱮᱡ ᱜᱤᱧ ᱧᱮᱞ ᱟᱠᱟᱫ ᱠᱚᱣᱟ, ᱚᱱᱠᱟᱱᱟᱜ ᱫᱚᱧ ᱡᱚᱢ ᱞᱮᱫᱟ, ᱦᱟᱯᱮ ᱛᱤᱥ ᱟᱵᱚ ᱦᱚᱸ ᱚᱱᱠᱟ ᱵᱚᱱ ᱤᱥᱤᱱ ᱜᱮᱭᱟ, ᱛᱚ ᱚᱱᱟ ᱫᱚ ᱟᱫᱚ ᱤᱭᱟᱹᱧ ᱟᱹᱜᱩᱭᱟ᱾ ᱪᱮᱫ? ᱵᱮᱥᱚᱱ 5 ᱴᱟᱠᱟ ᱨᱤᱧ ᱦᱟᱛᱟᱣ ᱟᱹᱜᱩᱭᱟ, ᱟᱨ ᱥᱤᱢ ᱠᱟᱹᱴᱤᱡ ᱠᱟᱹᱴᱤᱡ ᱜᱮᱫ ᱛᱟᱭ ᱢᱮ ᱟᱨ ᱠᱟᱹᱴᱤᱡ ᱥᱩᱠᱩ ᱵᱷᱚᱨᱟᱣ ᱠᱮᱫᱟᱢ ᱟᱨ ᱦᱮᱸ? ᱟᱨ ᱚᱱᱟ ᱯᱷᱨᱟᱭ ᱢᱮ, ᱦᱮᱸ? ᱯᱷᱨᱟᱭ ᱢᱮ᱾ ᱱᱚᱣᱟ ᱥᱟᱶ ᱢᱮᱥᱟᱞ ᱠᱟᱛᱮ ᱛᱟᱭᱚᱢ ᱛᱮᱫᱚ᱾ ᱵᱚᱞᱮ ᱤᱥᱤᱱ ᱠᱮᱫᱟᱢ ᱚᱱᱟ ᱡᱤᱞ ᱦᱚᱸ, ᱡᱚᱛᱚ ᱩᱛᱩ ᱤᱥᱤᱱ ᱠᱮᱫᱟᱢ, ᱟᱨ ᱱᱚᱣᱟ ᱨᱮ ᱢᱟ ᱵᱷᱚᱨᱟᱣ ᱢᱮ, ᱨᱮᱰᱤ ᱢᱮ, ᱨᱮᱰᱤ ᱵᱟᱛᱨᱟᱣ ᱠᱟᱱᱟ᱾ ᱟᱨ ᱯᱷᱨᱟᱭ᱾ ᱱᱚᱣᱟ ᱥᱚᱸᱜᱮ ᱫᱚ ᱯᱷᱨᱟᱭ ᱢᱤᱞᱟᱹᱜᱼᱟ ᱵᱚᱞᱮ᱾ ᱵᱚᱞᱮ ᱢᱤᱞᱟᱹᱣ ᱠᱟᱛᱮ᱾ ᱟᱹᱰᱤ ᱢᱚᱡᱽ᱾ ᱨᱮᱭᱟᱲ, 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 ᱱᱚᱸᱰᱮ ᱫᱚ ᱡᱷᱟᱞ ᱵᱚᱲᱟ ᱞᱮ ᱪᱷᱟᱠᱟᱣ ᱫᱟ᱾ ᱫᱷᱟᱹᱱᱤᱭᱟᱹ ᱥᱚᱸᱜᱮ, ᱫᱷᱟᱹᱱᱤᱭᱟᱹ ᱟᱨ ᱯᱮᱸᱭᱟᱡᱽ᱾ ᱚᱲᱟᱜ ᱨᱮᱱᱟᱜ ᱫᱷᱟᱹᱱᱤᱭᱟᱹ, ᱫᱮᱥᱤ ᱫᱷᱟᱹᱱᱤᱭᱟᱹ, ᱫᱮᱥᱤ ᱫᱷᱟᱹᱱᱤᱭᱟᱹ᱾ ᱟᱨ ᱱᱚᱣᱟ ᱫᱚ ᱰᱩᱸᱵᱩᱜ ᱵᱮᱱᱟᱜ ᱠᱟᱱᱟ᱾ ᱰᱩᱸᱵᱩᱜ ᱦᱚᱸ ᱦᱩᱭᱱᱟ᱾ ᱱᱚᱜᱼᱚᱭ ᱱᱚᱣᱟ ᱰᱩᱸᱵᱩᱜ ᱫᱚ ᱤᱥᱤᱱ ᱠᱟᱱᱟ ᱥᱮ ᱵᱟᱝ ᱪᱟᱠᱷᱟ ᱞᱟᱜᱟ, ᱡᱚᱢ ᱞᱟᱜᱟ ᱠᱟᱜ ᱞᱟᱹᱜᱤᱫ ᱱᱚᱜᱼᱚᱭ᱾ ᱱᱚᱣᱟ ᱫᱚ ᱛᱟᱞᱟ ᱫᱤᱭᱮ ᱟᱹᱜᱩ ᱟᱠᱟᱫ ᱱᱤᱭᱟᱹ ᱦᱚᱞᱚᱝ ᱫᱚ ᱦᱟᱝ ᱜᱚ? ᱱᱩᱠᱩ ᱟᱫᱚ ᱮᱢᱟᱣᱟᱠᱚ ᱠᱚ, ᱦᱮᱸ? ᱦᱚᱲ ᱠᱚ ᱦᱟᱹᱴᱤᱧᱟᱜ ᱠᱚᱣᱟ ᱛᱚ, ᱟᱫᱚ ᱩᱱᱠᱩ ᱮᱢᱟ ᱠᱚ᱾ ᱦᱮᱸ, ᱟᱹᱰᱤ ᱥᱤᱵᱤᱞ ᱠᱟᱱᱟ᱾ ᱦᱮᱸ᱾ ᱟᱹᱰᱤ ᱢᱚᱡᱽ ᱥᱤᱵᱤᱞ ᱠᱟᱱᱟ᱾ ᱪᱤᱱᱤᱢ ᱞᱟᱜᱟᱣ ᱟᱠᱟᱫ ᱜᱚ? ᱵᱟᱝ, ᱞᱟᱜᱟᱣ ᱴᱷᱤᱠ ᱠᱟᱜ ᱠᱟᱱ ᱠᱚ ᱞᱟᱦᱟ ᱨᱮ᱾ ᱦᱚᱸ᱾ ᱞᱟᱜᱟᱣ ᱴᱷᱤᱠ ᱜᱮ ᱛᱟᱦᱮᱱᱟ ᱚᱱᱟ᱾ ᱞᱟᱜᱟᱣ ᱴᱷᱤᱠ, ᱟᱢ ᱫᱚ ᱠᱷᱟᱹᱞᱤ ᱵᱩᱞᱩᱝ ᱞᱟᱜᱟᱣ ᱢᱮ᱾ ᱪᱤᱠᱟᱹᱛᱮ ᱤᱧ ᱫᱚ ᱪᱤᱱᱤ ᱞᱟᱜᱟᱣ ᱠᱷᱟᱡ ᱫᱚ? ᱞᱟᱜᱟᱣ ᱴᱷᱤᱠ ᱠᱟᱜ ᱠᱟᱱ ᱠᱚ᱾ ᱦᱩᱲᱩ ᱠᱚ ᱫᱟᱞ ᱞᱟᱹᱜᱤᱫ ᱵᱟᱝ ᱫᱚ ᱢᱟᱴᱷ ᱨᱮ ᱫᱟᱠᱚ ᱫᱚ? ᱫᱟᱞ ᱞᱟᱹᱜᱤᱫ ᱠᱚ ᱜᱚᱜ ᱟᱹᱜᱩ ᱠᱮᱫ᱾ ᱢᱮᱥᱤᱱ ᱠᱚ ᱜᱚᱜ ᱟᱹᱜᱩ ᱠᱮᱫ᱾ ᱩᱱᱠᱩ ᱫᱚ ᱦᱟᱱᱟ ᱜᱟᱹᱰᱤ ᱵᱟᱞᱟ ᱫᱚ ᱵᱟᱠᱚ ᱫᱟᱞ ᱦᱚᱪᱚᱭᱮᱫᱟ ᱱᱚᱣᱟ ᱛᱮ, ᱦᱟᱝ? ᱛᱷᱚᱲᱟ ᱠᱚ ᱫᱟᱞ ᱠᱮᱫ ᱜᱮᱭᱟ ᱞᱟᱦᱟ ᱨᱮ᱾ ᱤᱭᱟᱹ ᱫᱚ ᱡᱚᱢ ᱵᱟᱲᱟᱭ ᱞᱟᱹᱜᱤᱫ, ᱰᱩᱸᱵᱩᱜ ᱯᱤᱴᱷᱟᱹ ᱵᱟᱲᱟᱭ ᱞᱟᱹᱜᱤᱫ᱾ ᱢᱤᱫ ᱵᱚᱪᱷᱚᱨ ᱠᱚ ᱫᱟᱞ ᱦᱚᱪᱚ ᱞᱮᱫ᱾ ᱵᱤᱴᱤ ᱫᱚ ᱠᱷᱟᱹᱞᱤ ᱠᱷᱟᱹᱡᱟᱹᱲᱤ ᱯᱟᱥᱱᱟᱣ ᱫᱟ᱾ ᱱᱚᱣᱟ ᱰᱩᱸᱵᱩᱜ ᱠᱟᱱᱟ᱾ ᱦᱟᱹᱱᱤ ᱫᱚ ᱡᱷᱟᱞ, ᱤᱭᱟᱹ, ᱰᱩᱸᱵᱩᱜ ᱠᱟᱱᱟ ᱚᱱᱟ ᱫᱚ, ᱟᱨ ᱱᱚᱣᱟ ᱫᱚ ᱡᱷᱟᱞ ᱵᱟᱲᱟ ᱠᱟᱱᱟ᱾ ᱛᱤ ᱠᱚ ᱱᱚᱜᱼᱚ ᱱᱚᱝᱠᱟᱛᱮ ᱵᱤᱴᱤ ᱯᱟᱥᱱᱟᱣ ᱟᱠᱟᱫ ᱛᱟᱞᱮᱭᱟ᱾ ᱱᱚᱜᱼᱚ ᱱᱚᱝᱠᱟᱛᱮ ᱯᱟᱥᱱᱟᱣ ᱟᱠᱟᱫ ᱛᱟᱞᱮᱭᱟ᱾ ᱟᱨ ᱱᱚᱣᱟ ᱱᱟᱥᱛᱟᱜ ᱠᱟᱱᱟᱞᱮ᱾ ᱛᱮᱦᱮᱧ ᱫᱚ ᱨᱮᱭᱟᱲ ᱨᱮᱭᱟᱲ ᱫᱷᱟᱹᱱᱤᱭᱟᱹ ᱨᱮᱱᱟᱜ ᱡᱷᱟᱞ ᱵᱟᱲᱟ ᱞᱮ ᱵᱮᱱᱟᱣ ᱫᱟ, ᱫᱷᱟᱹᱱᱤᱭᱟᱹ ᱟᱨ ᱰᱩᱸᱵᱩᱜ᱾ ᱵᱤᱴᱤ ᱛᱟᱹᱞᱤᱧ ᱞᱤᱧ ᱡᱚᱢ ᱫᱟ, ᱚᱸᱰᱮ ᱵᱤᱴᱤ᱾ ᱵᱤᱴᱤ ᱦᱚᱸᱭ ᱡᱚᱢ ᱫᱟ᱾ ᱨᱮᱭᱟᱲ ᱛᱮ ᱥᱩᱱᱩᱡ ᱠᱚ ᱯᱷᱩᱞᱟᱹᱜ ᱠᱟᱱᱟ᱾ ᱟᱨ ᱰᱩᱸᱵᱩᱜ ᱥᱟᱵ ᱠᱟᱜ ᱧᱮᱞ ᱯᱮ᱾ ᱮ ᱵᱤᱴᱤ, ᱤᱫᱷᱟᱨ ᱫᱮᱠᱷᱚ ᱛᱚ᱾ मेरा भी हो रहा है। हाँ। तुम्हारा भी सुनुई फुला हो रहा है। हम धूम चलाते हैं ना, इसीलिए। ᱦᱮᱸ᱾ ᱟᱫᱚ ᱟᱫᱚᱢ ᱦᱤᱨᱤᱡ ᱯᱟᱹᱥᱤᱨᱟᱜ ᱛᱮ ᱵᱤᱴᱤ᱾ ᱟᱞᱚᱢ ᱦᱤᱨᱤᱡ ᱯᱟᱹᱥᱤᱨᱟ᱾ अच्छा, पानी पियो, उसमें और है, पानी पियो। और पिएगा? लो, मुड़ी खाओ, ये वाला खाओ, खत्म हो जाएगा, ये तो मीठा है। ᱡᱷᱟᱞ ᱠᱮᱫᱮᱭᱟ, ᱚᱠᱟ ᱪᱚ ᱢᱟᱹᱨᱤᱪ ᱨᱮ ᱰᱮᱫ ᱛᱟᱦᱮᱸ ᱠᱟᱱᱟ, ᱜᱮᱨ ᱧᱟᱢ ᱠᱮᱫᱟ ᱡᱟᱹᱱᱤᱡ ᱛᱷᱚᱲᱟ᱾ हाँ, ये खाओ, ये खाओ, खत्म हो जाएगा। मिष्टी खाइए, खाइए। मिष्टी खा, मिष्टी खा। हाँ, खत्म हो जाएगा, अभी खत्म हो जाएगा। अच्छा, खत्म हो जाएगा धीरे धीरे। और पानी। और पानी। खत्म हो जाएगा, खत्म। हम तो मजा कर रहे हैं। ᱟᱹᱰᱤ ᱢᱚᱡᱽ ᱟᱹᱭᱠᱟᱹᱜᱼᱟ᱾ ᱱᱚᱣᱟ ᱫᱚ ᱫᱷᱟᱹᱱᱤᱭᱟᱹ ᱨᱮᱱᱟᱜ ᱠᱟᱱᱟ, ᱫᱷᱟᱹᱱᱤᱭᱟᱹ ᱟᱨ ᱯᱮᱸᱭᱟᱡᱽ᱾ ᱟᱹᱰᱤ ᱢᱚᱡᱽ ᱥᱤᱵᱤᱞ ᱠᱟᱱᱟ᱾ ᱟᱨ ᱟᱹᱰᱤ ᱨᱮᱭᱟᱲ, ᱟᱨ ᱟᱹᱰᱤ ᱨᱮᱭᱟᱲ ᱠᱟᱱᱟ, ᱠᱩᱲᱦᱟᱹᱣ ᱠᱟᱜᱼᱟ᱾ ᱱᱤᱛᱚᱜ ᱫᱚ ᱱᱚᱜᱼᱚᱭ ᱯᱷᱟᱸᱠ ᱧᱚᱜ ᱫᱚ ᱛᱷᱚᱲᱟ ᱛᱷᱚᱲᱟ᱾ ᱮᱱᱟᱱ ᱫᱚ ᱯᱩᱨᱟᱹ ᱠᱩᱲᱦᱟᱹᱣ ᱮᱥᱮᱫ ᱠᱟᱜ ᱛᱟᱦᱮᱱᱟ᱾ ᱯᱤᱪᱷᱚᱲᱤ ᱠᱚ ᱵᱟᱝ ᱫᱚᱦᱚᱭ ᱦᱩᱭᱩᱜ ᱠᱟᱱᱟ, ᱥᱳᱭᱮᱴᱟᱨ ᱠᱚᱦᱚᱸ ᱵᱟᱝ᱾ ᱢᱟᱢᱩ᱾ ᱫᱟᱜ ᱟᱹᱜᱩᱭᱮᱫ ᱛᱟᱞᱮᱭᱟ᱾ ᱵᱟᱢ ᱧᱮᱞ ᱧᱟᱢᱚᱜ ᱠᱟᱱᱟ ᱩᱱᱟᱹᱜ ᱢᱚᱡᱽ ᱫᱚ᱾ ᱤᱱᱟᱭ ᱛᱚ᱾ ᱫᱟᱜ ᱮ ᱧᱩᱭᱫᱟ, ᱧᱮᱞ ᱯᱮ, ᱫᱟᱜ ᱮ ᱧᱩᱭᱫᱟ᱾ ᱫᱟᱜ ᱮ ᱧᱩᱭᱫᱟ ᱵᱚᱞᱮ, ᱫᱟᱜ ᱫᱚ ᱵᱟᱹᱱᱩᱜᱼᱟ, ᱟᱹᱰᱤ ᱜᱮ ᱜᱤᱞᱟᱹᱥ ᱮ ᱤᱭᱟᱹ ᱵᱟᱲᱟᱭᱮᱫᱟ᱾ ᱟᱹᱰᱤ ᱨᱮᱭᱟᱲ ᱠᱟᱱᱟ ᱜᱟᱛᱮ ᱠᱚ, ᱟᱨ ᱥᱤᱛᱩᱝ ᱦᱚᱸ ᱵᱟᱭ ᱥᱤᱛᱩᱝ ᱮᱫ ᱠᱟᱱᱟ, ᱯᱩᱨᱟᱹ ᱠᱩᱨᱦᱟᱹ ᱠᱩᱨᱦᱟᱹ ᱨᱚᱱ ᱨᱚᱱ, ᱟᱨ ᱦᱚᱭᱮᱫ ᱠᱟᱱᱟ ᱜᱟᱛᱮ ᱠᱚ ᱯᱩᱨᱟᱹ᱾ ᱦᱩᱲᱩ ᱵᱟᱹᱨᱤ ᱟᱹᱜᱩᱭᱮᱫ ᱠᱟᱱ ᱛᱟᱞᱮ ᱱᱩᱭ ᱠᱩᱨᱟ ᱢᱟ, ᱱᱩᱭ ᱫᱚ ᱦᱩᱲᱩ ᱵᱟᱹᱨᱤ ᱟᱹᱜᱩ ᱧᱮᱞ ᱯᱮ, ᱰᱮᱰᱟ ᱜᱤᱫᱽᱨᱟᱹ᱾ ᱦᱟᱞᱮ, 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 ᱪᱮᱫ ᱜᱤᱫᱽᱨᱟᱹ? ᱧᱮᱞᱮ ᱯᱮ ᱜᱟᱛᱮ ᱠᱚ, ᱰᱮᱰᱟ ᱜᱤᱫᱽᱨᱟᱹ ᱦᱚᱯᱚᱱ ᱦᱩᱲᱩ ᱵᱟᱹᱨᱤ ᱟᱹᱜᱩᱭᱮᱫᱟ᱾ ᱞᱟᱸᱫᱟ᱾ ᱦᱩᱲᱩ ᱵᱷᱟᱹᱨᱭᱟᱹ᱾ ᱛᱷᱚᱲᱟ ᱜᱟᱱ ᱵᱟᱠᱚ ᱨᱟᱠᱟᱵ ᱪᱟᱵᱟ ᱟᱠᱟᱜᱼᱟ᱾ ᱟᱨ ᱟᱞᱮ ᱥᱮᱫ ᱫᱚ ᱜᱟᱛᱮ ᱠᱚ ᱯᱩᱨᱟᱹ ᱦᱩᱲᱩ ᱟᱹᱣᱨᱤ ᱠᱚ ᱨᱟᱠᱟᱵ ᱪᱟᱵᱟᱭᱟ᱾ ᱚᱱᱮ ᱢᱤᱫ ᱫᱷᱟᱣ ᱛᱷᱚᱲᱟ ᱫᱤᱱ ᱵᱟᱭ ᱫᱟᱜ ᱠᱮᱫᱟᱭ, ᱩᱱ ᱥᱚᱢᱚᱭ ᱠᱚ ᱜᱟᱫᱟ ᱵᱟᱲᱟ ᱠᱟᱫᱟ, ᱵᱟᱠᱚ ᱨᱟᱠᱟᱵ ᱠᱟᱫᱟ᱾ ᱟᱨ ᱯᱩᱨᱟᱹ ᱦᱚᱸᱜᱼᱚᱭ ᱧᱮᱞ ᱫᱟᱯᱮ, ᱦᱟᱱᱛᱮ ᱛᱟᱭᱱᱚᱢ ᱥᱮᱫ ᱯᱮ ᱧᱮᱞ ᱫᱟᱲᱮᱭᱟᱜ ᱠᱟᱱᱟ, ᱵᱚᱞᱮ ᱢᱚᱛᱞᱚᱵ ᱠᱩᱲᱦᱟᱹᱣ ᱟᱠᱟᱫ ᱜᱮᱭᱟᱭ, ᱟᱹᱣᱨᱤ ᱤᱭᱟᱹᱭᱟ᱾ ᱪᱮᱫ ᱠᱚ ᱢᱮᱱᱟ, ᱵᱟᱭ ᱯᱷᱟᱸᱠ ᱩᱛᱟᱹᱨ ᱠᱟᱜᱼᱟ, ᱵᱚᱞᱮ ᱠᱩᱲᱦᱟᱹ ᱢᱮᱱᱟᱜ ᱜᱮᱭᱟ᱾ ᱱᱚᱜᱼᱚᱭ ᱱᱚᱣᱟ ᱠᱷᱮᱛ ᱨᱮ ᱠᱷᱤᱥᱟᱹᱨᱤ ᱦᱩᱭ ᱠᱟᱱᱟ ᱢᱚᱡᱽ ᱜᱮ, ᱟᱲᱮ ᱟᱲᱮ ᱛᱮ ᱠᱟᱡᱟᱠ ᱢᱚᱡᱽ ᱫᱚ ᱦᱩᱭ ᱠᱟᱱᱟ᱾ ᱱᱚᱜᱼᱚᱭ ᱟᱹᱰᱤ ᱫᱤᱱ ᱫᱚ ᱟᱹᱰᱤ ᱠᱟᱡᱟᱠ ᱦᱩᱭᱩᱜ ᱠᱟᱱᱟ, ᱱᱮᱛᱟᱨ ᱫᱚ ᱮᱱᱦᱚᱸ ᱩᱱᱟᱹᱜ ᱫᱚ ᱵᱟᱝ ᱦᱩᱭᱩᱜ ᱠᱟᱱᱟ᱾ ᱱᱚᱜᱼᱚᱭ ᱱᱚᱣᱟ ᱨᱮ ᱢᱚᱡᱽ ᱜᱮ ᱦᱩᱭ ᱠᱟᱱᱟ᱾ ᱱᱚᱜᱼᱚᱭ ᱦᱮᱸ, ᱥᱮᱛᱟᱜ ᱠᱷᱚᱱ ᱱᱤᱭᱟᱹ ᱦᱩᱲᱩ ᱜᱮᱢᱮᱨ ᱟᱹᱜᱩᱭᱮᱫᱟ, ᱧᱮᱞ ᱯᱮ᱾ ᱮᱠᱟᱞ ᱵᱟᱹᱨᱭᱟᱹ ᱤᱫᱤᱭᱮᱫ ᱠᱟᱱ, ᱞᱟᱸᱫᱟ ᱤᱫᱤᱭᱮᱫᱟᱭ᱾ ᱟᱫᱚᱧ ᱢᱮᱛᱟᱭ ᱠᱟᱱᱟ, "ᱟᱨᱮ ᱵᱟᱵᱟ ᱨᱮ, ᱟᱹᱰᱤ ᱢᱚᱡᱮᱢ ᱵᱟᱹᱨᱭᱟᱹ ᱫᱟᱲᱮᱭᱟᱜ ᱠᱟᱱ ᱫᱚ᱾ ᱟᱯᱮ ᱜᱮᱯᱮ ᱮᱨ ᱠᱟᱜ ᱱᱚᱣᱟ ᱠᱷᱤᱥᱟᱹᱨᱤ? ᱟᱹᱰᱤ ᱢᱚᱡᱽ ᱦᱩᱭ ᱠᱟᱱ᱾" ᱪᱚᱞᱚ ᱛᱚᱵᱮ ᱜᱟᱛᱮ ᱠᱚ, ᱟᱞᱮ ᱥᱮᱫ ᱫᱚ ᱱᱚᱜᱼᱚ ᱱᱚᱝᱠᱟ ᱧᱮᱞᱚᱜᱼᱟ, ᱟᱞᱮ ᱫᱤᱥᱚᱢ ᱫᱚ ᱱᱚᱜᱼᱚ ᱱᱚᱝᱠᱟ ᱧᱮᱞᱚᱜᱼᱟ ᱜᱟᱛᱮ ᱠᱚ, ᱟᱞᱮ ᱫᱤᱥᱚᱢ ᱫᱚ ᱢᱤᱞᱚᱱ ᱜᱮᱭᱟᱞᱮ ᱯᱩᱨᱟᱹ᱾ ᱢᱚᱛᱞᱚᱵ ᱯᱟᱛᱟᱲ ᱯᱩᱛᱩᱲ ᱵᱩᱨᱩ ᱠᱚᱫᱚ ᱵᱟᱹᱱᱩᱜᱼᱟ, ᱠᱷᱟᱹᱞᱤ ᱱᱚᱜᱼᱚᱭ ᱱᱚᱣᱟ ᱠᱚ ᱫᱟᱨᱮ ᱦᱮᱱᱟᱜᱼᱟ᱾ ᱱᱚᱜᱼᱚᱭ ᱠᱷᱤᱡᱩᱨ ᱫᱟᱨᱮ, ᱛᱟᱞᱮ ᱫᱟᱨᱮ, ᱡᱟᱹᱱᱩᱢ ᱫᱟᱨᱮ, ᱠᱷᱟᱹᱞᱤ ᱤᱱᱟᱹ ᱠᱚ ᱫᱟᱨᱮ ᱧᱮᱞᱟ, ᱜᱟᱵᱞᱟ ᱫᱟᱨᱮ, ᱠᱷᱟᱹᱞᱤ ᱤᱱᱟᱹ ᱠᱚ ᱫᱟᱨᱮ ᱢᱮᱱᱟᱜᱼᱟ ᱜᱟᱛᱮ ᱠᱚ, ᱟᱞᱮ ᱥᱮᱫ ᱫᱚ ᱜᱟᱛᱮ ᱠᱚ᱾ ᱟᱨ ᱟᱞᱮ ᱥᱮᱫ ᱫᱚ ᱱᱚᱜᱼᱚ ᱱᱚᱝᱠᱟ ᱜᱩᱸᱭᱴᱷᱟ ᱞᱮ ᱛᱷᱟᱯᱲᱟᱭᱟ᱾ ᱱᱚᱜᱼᱚᱭ ᱧᱮᱞᱚᱜ ᱠᱟᱱᱟ ᱛᱚ, ᱱᱚᱜᱼᱚᱭ ᱦᱚᱸ, ᱱᱚᱝᱠᱟ ᱜᱚᱭᱴᱷᱟ ᱛᱷᱟᱯᱲᱟ ᱦᱩᱭᱩᱜᱼᱟ᱾ ᱟᱫᱚᱢ ᱟᱫᱚᱢ ᱥᱮᱫ ᱫᱚ ᱜᱚᱭᱴᱷᱟ ᱫᱚ ᱜᱩᱨᱤᱡ ᱫᱚ ᱵᱟᱠᱚ ᱛᱷᱟᱯᱲᱟᱭᱟ, ᱥᱟᱦᱟᱱ ᱠᱷᱟᱹᱞᱤ, ᱚᱱᱟ ᱜᱩᱨᱤᱡ ᱛᱷᱟᱯᱲᱟᱭᱟᱠᱚ᱾ ᱟᱞᱮ ᱥᱮᱫ ᱫᱚ ᱜᱚᱭᱴᱷᱟ ᱛᱮᱠᱚ ᱫᱟᱠᱟ ᱩᱛᱩᱭᱟ ᱟᱞᱮ ᱥᱮᱫ ᱫᱚ, ᱟᱞᱮ ᱡᱟᱱᱟᱢ ᱚᱲᱟᱜ ᱥᱮᱫ ᱫᱚ ᱵᱚᱞᱮ᱾ ᱦᱮᱸ, ᱟᱭᱳ ᱜᱚᱱᱚᱝ ᱫᱚ ᱯᱟᱸᱡᱟ ᱟᱹᱜᱩ ᱠᱤᱫᱤᱧᱟ ᱵᱚᱞᱮ, ᱥᱮ ᱟᱵᱮᱱ ᱥᱚᱸᱜᱮ ᱦᱮᱡ ᱮᱱᱟ? ᱦᱟᱭ ᱨᱮ, ᱦᱟᱭ᱾ ᱦᱟᱭ ᱨᱮ, ᱜᱟᱛᱮ ᱠᱚ, ᱜᱤᱫᱽᱨᱟᱹ ᱯᱟᱸᱡᱟ ᱟᱹᱜᱩ ᱫᱤᱧ ᱠᱟᱱᱟ, ᱚᱱᱟᱛᱮ ᱤᱧ ᱥᱚᱰᱚᱜ ᱥᱮᱫ ᱤᱧ ᱦᱮᱡ ᱞᱮᱱᱟ᱾ ᱟᱨ ᱦᱚᱸᱜᱼᱚᱭ ᱧᱮᱞ ᱯᱮ, ᱜᱤᱫᱽᱨᱟᱹ ᱯᱟᱸᱡᱟ ᱟᱹᱜᱩ ᱟᱠᱟᱫᱤᱧᱟ᱾ ᱯᱮ ᱱᱩᱭ ᱯᱟᱸᱡᱟ ᱟᱹᱜᱩᱭᱮᱫᱤᱧ ᱠᱟᱱᱟ᱾ ᱢᱟᱥᱮ ᱟᱪᱪᱷᱟ, काहे तुम आया बेटा? आए, काहे? ᱦᱟᱭ ᱨᱮ᱾ ᱧᱮᱞᱮ ᱛᱤᱧ ᱯᱮ ᱜᱟᱛᱮ ᱠᱚ, ᱠᱚᱲᱟ ᱤᱧ ᱛᱟᱭᱚᱢ ᱛᱟᱭᱚᱢ ᱛᱮ ᱦᱮᱡ ᱮᱱᱟ᱾ ᱤᱧ ᱛᱮ ᱫᱟᱜ ᱥᱮᱫ ᱤᱧ ᱛᱟᱦᱮᱱᱟ᱾ ᱟᱞᱚᱢ ᱪᱟᱞᱟᱜᱼᱟ ᱵᱮᱴᱟ, ᱡᱚᱞᱫᱤ ᱡᱟᱭᱮᱸᱜᱮ, ᱡᱚᱞᱫᱤ ᱟᱭᱮᱸᱜᱮ᱾ ᱧᱮᱞᱮ ᱢᱮᱥᱮ᱾ ᱪᱟᱞᱟᱜ ᱟᱹᱧ᱾ ᱦᱳᱭ, ᱧᱩᱨᱩᱜ ᱠᱟᱱ ᱛᱮ ᱡᱟᱹᱱᱤᱡ ᱯᱟᱹᱴᱭᱟᱹ ᱵᱮᱱ ᱟᱴᱮᱫ ᱠᱟᱫᱟ, ᱦᱮᱸ? ᱫᱟᱜ ᱧᱟᱢᱟᱜ ᱠᱷᱟᱡ ᱫᱚ ᱧᱩᱨᱩᱜᱼᱟ ᱚᱱᱮ ᱚᱱᱠᱟ᱾ ᱦᱮᱸ᱾ ᱧᱮᱞᱮ ᱢᱮᱥᱮ ᱵᱮᱴᱟ, ᱦᱩᱞᱩ ᱵᱷᱟᱹᱞᱤᱭᱟᱹ ᱤᱫᱤᱫᱟᱭ᱾ ᱦᱟᱹᱱᱤ ᱧᱮᱞᱮ ᱢᱮᱥᱮ, ᱠᱟᱹᱴᱤᱡ ᱫᱟᱫᱟ ᱠᱟᱱᱟᱭ ᱵᱷᱟᱹᱭᱟ᱾ वो तुम्हारा भैया है बेटा। हाँ? ओ? भैया है तुम्हारा, हाँ? हाँ, इसको भैया बोलो, ठीक? हाँ। छोटा भैया। छोटा भैया। हाँ, छोटा भैया। छोटा भैया। हाँ। चलो। चलो जाएंगे, चलो। बिट्टी रोएगी नहीं तो। है, बे करके नहीं, चलो। यहाँ पेड़ है मम्मी। हाँ। ये पेड़ है, देखो। कहाँ है? ये पेड़ देखो, बहुत सारा पेड़। क्या है? बहुत सारा पेड़ है। कहाँ पेड़? देखो। हाँ। हाँ, पेड़ है, चलो। यहाँ से चलो ना। चलो। तुम तो बुबू लग गए। ᱟᱨ ᱵᱟᱹᱵᱩᱭ ᱯᱟᱸᱡᱟ ᱟᱹᱜᱩ ᱟᱠᱟᱫᱤᱧ ᱛᱟᱦᱮᱱᱟ ᱜᱟᱛᱮ ᱠᱚ᱾ ᱪᱚᱞᱚ ᱥᱮ ᱵᱮᱴᱟ᱾ मैं तो बुबू लग गए। ᱦᱮᱸ, ᱦᱟᱱᱮ ᱧᱮᱞ ᱯᱮ ᱪᱮᱫ ᱞᱮᱠᱟ ᱥᱤᱛᱩᱝ ᱵᱟᱭ ᱥᱤᱛᱩᱝ ᱫᱟ, ᱪᱮᱫ ᱞᱮᱠᱟ ᱧᱮᱞᱚᱜ ᱠᱟᱱᱟ, ᱨᱚᱱ ᱨᱚᱱ ᱧᱮᱞᱚᱜ ᱠᱟᱱᱟ᱾ मैं तो बुबू। ᱟᱨ ᱨᱮᱭᱟᱲ ᱛᱮ ᱠᱩᱲᱦᱟᱹ ᱛᱮ ᱮᱠᱫᱚᱢ ᱛᱮ ᱢᱟᱸᱫᱟ ᱠᱚ ᱧᱟᱧᱟᱢ ᱠᱟᱱᱟ ᱜᱟᱛᱮ ᱠᱚ ᱯᱩᱨᱟᱹ᱾ ᱱᱚᱜᱼᱚᱭ ᱱᱚᱣᱟᱴᱟᱜ ᱠᱷᱮᱛ ᱨᱮ ᱱᱮᱛᱟᱨ ᱫᱚ ᱮᱱᱦᱚᱸ ᱩᱱᱟᱹᱜ ᱠᱟᱡᱟᱠ ᱵᱟᱝ ᱦᱩᱭᱩᱜ ᱠᱟᱱᱟ ᱵᱷᱩᱴ, ᱢᱟᱹᱥᱨᱤ, ᱠᱤᱥᱟᱹᱨᱤ᱾ ᱠᱷᱟᱱ ᱱᱤᱭᱟᱹ ᱠᱚᱨᱮ ᱛᱮ ᱟᱹᱰᱤ ᱫᱤᱱ ᱫᱚ ᱵᱚᱞᱮ ᱱᱚᱣᱟ ᱵᱟᱹᱭᱦᱟᱹᱲ ᱫᱚᱧ ᱞᱟᱹᱭ ᱯᱮ ᱠᱟᱱᱟ ᱵᱚᱞᱮ, ᱚᱠᱟ ᱦᱩᱭᱩᱜ ᱠᱟᱱ ᱛᱟᱦᱮᱱᱟ ᱵᱚᱞᱮ, ᱟᱨᱤᱧ ᱨᱚᱲ ᱵᱟᱲᱟᱭᱟ᱾ ᱟᱨ ᱵᱟᱹᱵᱩ ᱫᱚ ᱵᱚᱞᱮ ᱯᱟᱸᱡᱟ ᱟᱹᱜᱩ ᱟᱠᱟᱫᱤᱧᱟ᱾ ᱟᱨ ᱵᱟᱹᱵᱩ ᱫᱚ ᱵᱚᱞᱮ ᱯᱟᱸᱡᱟ ᱟᱹᱜᱩ ᱟᱠᱟᱫᱤᱧᱟ᱾ ᱨᱩᱣᱟᱹᱲ ᱠᱟᱱᱟᱞᱤᱧ ᱱᱤᱛᱚᱜ ᱫᱚ ᱛᱚᱵᱮ ᱜᱟᱛᱮ ᱠᱚ᱾ ᱮ ᱡᱩᱵᱴᱟ, ᱠᱟᱦᱟᱸ ᱦᱮ? ᱧᱮᱞ ᱟᱹᱜᱩᱭᱮᱫᱟᱭ᱾ ᱟᱹᱛᱩ ᱥᱮᱱᱟᱜ ᱢᱟᱡᱟᱭ ᱦᱟᱛᱟᱣ ᱮᱫᱟ ᱵᱟᱹᱵᱩ ᱫᱚ ᱯᱩᱨᱟᱹ᱾ ᱟᱨ ᱵᱟᱹᱵᱩ ᱫᱚ ᱵᱚᱞᱮ, ᱦᱮᱸ, ᱫᱟᱹᱲ ᱠᱚ ᱯᱤᱸᱰᱷᱟᱹ ᱠᱚᱨᱮ ᱵᱟᱭ ᱦᱮᱣᱟ ᱠᱟᱱᱟ ᱛᱚ, ᱛᱚ ᱯᱤᱸᱰᱷᱟᱹ ᱠᱚᱨᱮ ᱫᱚ ᱵᱟᱭ ᱫᱟᱹᱲ ᱫᱟᱲᱮᱭᱟᱜ ᱠᱟᱱᱟ, ᱟᱹᱰᱤ ᱠᱚᱢ ᱡᱳᱨᱮ ᱫᱟᱹᱲ ᱮᱫᱟ᱾ ᱱᱤᱛᱚᱜ ᱫᱟᱹᱲ ᱵᱟᱲᱟᱭᱮᱫᱟ᱾ ᱫᱚᱲᱚ ᱛᱚ ᱵᱮᱴᱟ, ᱫᱚᱲᱚ ᱛᱚ᱾